ᱞᱚᱜᱚᱱ ᱦᱮᱡ ᱫᱚ ᱵᱮᱱ, ᱪᱮᱫᱟᱜ ᱥᱮ ᱟᱭᱟᱜ ᱛᱤᱱᱟᱹᱜ ᱛᱤᱱᱟᱹᱜ ᱵᱤᱨ ᱵᱚᱱ ᱫᱟᱬᱟ ᱠᱮᱫᱟ, ᱛᱤᱦᱤᱧ ᱫᱚ ᱟᱹᱰᱤ ᱵᱤᱨ ᱨᱮᱭᱟᱜ ᱨᱮᱦᱮᱫ ᱵᱮᱱ ᱡᱚᱢ ᱠᱮᱫᱟ, ᱱᱟᱣᱟᱱᱟᱜ ᱨᱮ ᱭᱟᱭ ᱩᱫᱩᱜ ᱟᱵᱮᱱᱟ᱾ ᱜᱚᱲᱚᱢ ᱵᱟ, ᱟᱢ ᱜᱮᱛᱚ ᱜᱚᱲᱚᱢ ᱵᱟ, ᱟᱢ ᱜᱮᱛᱚᱢ ᱩᱫᱩᱜ ᱠᱟᱜ ᱞᱮᱭᱟ᱾ ᱦᱮᱸ ᱜᱚᱲᱚᱢ ᱵᱟ, ᱟᱢ ᱜᱮᱛᱚ ᱡᱚᱛᱚᱢ ᱩᱫᱩᱜ ᱠᱟᱜ ᱞᱮᱭᱟ᱾ ᱦᱮᱸ ᱭᱟ ᱜᱚᱲᱚᱢ, ᱟᱫᱚ ᱭᱟ, ᱟᱹᱰᱤ ᱟᱹᱰᱤ ᱭᱟ ᱵᱚᱱ ᱡᱚᱢ ᱟᱹᱪᱩᱨ ᱠᱟᱱᱟ᱾ ᱮᱭᱟ, ᱛᱤᱦᱤᱧ ᱫᱚ ᱭᱟ ᱱᱟᱣᱟᱱᱟᱜ ᱵᱚᱱ ᱡᱚᱢ ᱞᱟᱹᱜᱤᱫ ᱛᱮ ᱦᱚᱦᱚ ᱵᱮᱱ ᱠᱟᱱᱟ᱾ ᱟᱫᱚ ᱦᱚᱸᱜᱼᱚᱭ ᱱᱟ ᱦᱟᱱᱮ ᱚᱱᱟ ᱡᱷᱩᱲᱤᱭᱟᱹ ᱚᱱᱮ ᱟᱨ ᱚᱱᱟ ᱜᱟᱹᱭᱛᱤ ᱢᱟᱥᱮ ᱜᱚᱜ ᱵᱮᱱ ᱠᱟᱛᱮ ᱜᱮ ᱟᱫᱚ ᱜᱮ ᱜᱚᱜ ᱦᱚᱪᱚ ᱠᱟᱛᱮ ᱟᱫᱚ ᱤᱫᱤᱭᱮᱫ ᱠᱤᱱᱟᱹᱭ᱾ ᱦᱮᱸ ᱜᱚᱲᱚᱢ ᱵᱟ, ᱟᱢ ᱜᱮᱛᱚ? ᱦᱮᱸ ᱭᱟ, ᱦᱮᱸ, ᱦᱮᱸ, ᱮᱱᱟᱝ ᱥᱮ᱾ ᱮᱭᱟ ᱜᱚᱲᱚᱢ, ᱜᱚᱲᱚᱢ ᱭᱟ, ᱜᱚᱜ ᱢᱮᱥᱮ ᱯᱟᱥᱱᱤ, ᱮᱱᱟ ᱜᱚᱲᱚᱢ, ᱜᱚᱲᱚᱢ ᱱᱟ, ᱨᱮᱢᱮᱡ ᱢᱮᱥᱮ ᱱᱟ ᱴᱮᱨᱮᱭᱟ ᱯᱟᱹᱴᱤᱭᱟᱹ, ᱮᱱᱟ ᱜᱚᱲᱚᱢ, ᱜᱚᱲᱚᱢ ᱱᱟ, ᱨᱮᱢᱮᱡ ᱢᱮᱥᱮ ᱴᱮᱨᱮᱭᱟ ᱯᱟᱹᱴᱤᱭᱟᱹ᱾ ᱵᱤᱨ ᱵᱤᱨ ᱵᱚᱱ ᱫᱟᱬᱟᱱᱟ, ᱜᱚᱴᱟ ᱵᱤᱨ ᱵᱚᱱ ᱫᱟᱬᱟᱱᱟ, ᱮᱭᱟ ᱜᱚᱲᱚᱢ ᱜᱚᱲᱚᱢ ᱭᱟ, ᱞᱟᱦᱟᱭᱟ ᱵᱚᱱ ᱨᱟᱹᱱᱩ ᱨᱮᱭᱟᱜ ᱨᱮ, ᱮᱭᱟ ᱜᱚᱲᱚᱢ ᱜᱚᱲᱚᱢ ᱭᱟ, ᱞᱟᱦᱟᱭᱟ ᱵᱚᱱ ᱨᱟᱹᱱᱩ ᱨᱮᱭᱟᱜ ᱨᱮ᱾ ᱢᱟᱨᱟᱝ ᱵᱩᱨᱩ ᱫᱚ ᱨᱟᱹᱥᱠᱟᱹ ᱛᱮᱭ ᱪᱮᱦᱮ ᱪᱮᱯᱮ ᱠᱟᱱᱟ ᱟᱨ ᱱᱩᱠᱤᱱ ᱫᱚ ᱵᱟᱭ ᱵᱩᱡᱷᱟᱹᱣ ᱦᱚᱪᱚ ᱟᱹᱠᱤᱱ ᱠᱟᱱᱟ᱾ ᱵᱤᱨ ᱵᱚᱱ ᱫᱟᱬᱟᱱᱟ, ᱜᱚᱴᱟ ᱵᱤᱨ ᱵᱚᱱ ᱫᱟᱬᱟᱱᱟ, ᱮᱭᱟ ᱜᱚᱲᱚᱢ ᱜᱚᱲᱚᱢ ᱭᱟ, ᱞᱟᱦᱟᱭᱟ ᱵᱚᱱ ᱨᱟᱹᱱᱩ ᱨᱮᱭᱟᱜ ᱨᱮ, ᱮᱭᱟ ᱜᱚᱲᱚᱢ ᱜᱚᱲᱚᱢ ᱭᱟ, ᱞᱟᱦᱟᱭᱟ ᱵᱚᱱ ᱨᱟᱹᱱᱩ ᱨᱮᱭᱟᱜ ᱨᱮ᱾ ᱫᱮᱞᱟ ᱥᱮ, ᱮᱭᱟ, ᱟᱫᱚ ᱦᱟᱸᱜ ᱜᱚᱲᱚᱢ, ᱮ ᱜᱚᱲᱚᱢ ᱵᱤᱞᱪᱩ ᱦᱟᱲᱟᱢ, ᱮᱭᱟ, ᱟᱫᱚ ᱦᱟᱸᱜ ᱚᱱᱮᱧ ᱨᱮᱦᱮᱫ ᱤᱧ ᱩᱫᱩᱜ ᱜᱚᱫᱟᱢ ᱠᱷᱟᱱ ᱜᱮ ᱟᱢ ᱫᱚ ᱵᱟᱹᱵᱩ ᱞᱟ ᱜᱚᱫ ᱢᱮ ᱟᱨ ᱞᱟ ᱠᱟᱛᱮ ᱜᱩᱲᱫᱟᱹᱝ ᱜᱚᱫᱚᱜ ᱢᱮ᱾ ᱦᱮᱸ, ᱟᱨ ᱯᱤᱞᱪᱩ ᱵᱩᱲᱦᱤ, ᱟᱢ ᱫᱚ ᱛᱩᱞ ᱵᱮᱨᱮᱫ ᱜᱚᱫᱮ ᱢᱮ᱾ ᱱᱩᱠᱤᱱᱟᱜ ᱥᱟᱹᱜᱟᱹᱭ ᱮ ᱥᱩᱨ ᱤᱫᱤᱭᱮᱫᱟ᱾ ᱵᱟᱭ ᱵᱩᱡᱷᱟᱹᱣ ᱧᱚᱜ ᱦᱚᱪᱚ ᱠᱤᱱ ᱠᱟᱱᱟ, ᱱᱩᱠᱤᱱ ᱫᱚ ᱵᱚᱭᱦᱟ ᱠᱚᱲᱟ ᱠᱩᱲᱤ ᱠᱤᱱ ᱦᱟᱨᱟᱣ ᱠᱟᱱᱟ᱾ ᱱᱩᱠᱤᱱ ᱫᱚ ᱯᱮ ᱫᱷᱚᱨᱚᱢ ᱨᱮᱭ ᱰᱟᱦᱨᱟᱣᱮᱫ ᱠᱤᱱᱟᱹ᱾ ᱟᱫᱚ ᱠᱷᱟᱱ ᱜᱮ ᱧᱮᱞ ᱫᱟᱭ ᱢᱤᱫᱴᱮᱱ ᱰᱚᱵᱷᱟᱜ ᱫᱟᱜ ᱨᱮ ᱴᱟᱣᱟᱞ ᱴᱟᱣᱟᱞ ᱢᱤᱫᱴᱮᱱ ᱨᱮᱦᱮᱫ ᱡᱷᱤᱞᱟᱹᱜ ᱠᱟᱱᱟ, ᱟᱨ ᱚᱱᱟ ᱫᱟᱜ ᱧᱩ ᱛᱮ ᱢᱤᱫᱴᱮᱱ ᱦᱟᱹᱲᱩ ᱫᱚᱭ ᱵᱷᱤᱸᱫᱟᱹᱲ ᱟᱠᱟᱱᱟ᱾ ᱠᱷᱟᱱ ᱜᱮ ᱟᱫᱚᱭ ᱧᱮᱞ ᱠᱮᱫᱟ ᱚᱱᱟ ᱨᱮᱦᱮᱫ ᱠᱟᱱ ᱜᱮᱭᱟ᱾ ᱟᱫᱚ ᱠᱷᱟᱱ ᱜᱮ ᱫᱮᱞᱟ ᱭᱟ, ᱫᱮᱞᱟ, ᱫᱮᱞᱟ ᱥᱮᱱ, ᱫᱮᱞᱟ ᱥᱮᱱ, ᱫᱮᱞᱟ ᱥᱮᱱ᱾ ᱱᱚᱜᱼᱚᱭ ᱭᱟ ᱜᱚᱲᱚᱢ ᱟᱭᱟ, ᱞᱟᱭ ᱢᱮᱭᱟ, ᱞᱟᱭ ᱢᱮᱭᱟ, ᱞᱟᱭ ᱢᱮᱭᱟ᱾ ᱟᱫᱚ ᱯᱤᱞᱪᱩ ᱦᱟᱲᱟᱢ ᱫᱚ ᱞᱟ ᱜᱚᱫ ᱠᱮᱫᱟ, ᱞᱟ ᱠᱟᱛᱮ ᱜᱩᱲᱫᱟᱹᱣ, ᱯᱤᱞᱪᱩ ᱵᱩᱲᱦᱤ ᱫᱚ ᱥᱟᱵ ᱵᱮᱨᱮᱫ ᱜᱚᱫ ᱠᱮᱫᱮᱭᱟ᱾ ᱫᱚᱢᱮ ᱨᱟᱹᱥᱠᱟᱹ, ᱮᱱᱮᱡ ᱥᱮᱨᱮᱧ ᱥᱮᱨᱮᱧ ᱛᱮᱠᱚ ᱪᱟᱞᱟᱜ ᱠᱟᱱᱟ᱾ ᱢᱟᱥᱮ, ᱦᱮᱸᱫᱟ ᱜᱚᱲᱚᱢ ᱵᱟ, ᱮ ᱜᱚᱲᱚᱢ ᱵᱟ, ᱟᱹᱰᱤ ᱟᱹᱰᱤ ᱨᱮᱦᱮᱫ ᱮᱢ ᱩᱫᱩᱜ ᱟᱠᱟᱫ ᱞᱤᱧᱟᱹ᱾ ᱱᱚᱣᱟ ᱫᱚ ᱜᱚᱲᱚᱢ ᱵᱟ ᱪᱮᱫ ᱨᱮᱦᱮᱫ ᱠᱟᱱᱟ? ᱵᱷᱤᱱᱟᱹ ᱜᱮ ᱧᱮᱞᱚᱜ ᱠᱟᱱ ᱫᱚ᱾ ᱦᱮᱸᱭᱟ ᱜᱚᱲᱚᱢ, ᱱᱚᱣᱟ ᱜᱮᱭᱟ ᱜᱚᱲᱚᱢ ᱪᱟᱹᱣᱞᱤᱭᱟᱹ ᱨᱮᱦᱮᱫ ᱭᱟ, ᱜᱚᱲᱚᱢ ᱪᱟᱹᱣᱞᱤᱭᱟᱹ ᱨᱮᱦᱮᱫ᱾ ᱢᱮᱱᱠᱷᱟᱱ ᱱᱚᱣᱟ ᱫᱚ ᱚᱱᱠᱟ ᱫᱚ ᱵᱟᱭᱟᱠᱚ ᱡᱚᱢᱟ, ᱱᱚᱣᱟ ᱫᱚ ᱟᱹᱰᱤ ᱟᱹᱰᱤ ᱱᱤᱭᱚᱢ ᱫᱚ ᱢᱮᱱᱟᱜ ᱫᱚᱭᱟ᱾ ᱦᱮᱸᱫᱟ ᱜᱚᱲᱚᱢ ᱵᱟ, ᱛᱚᱵᱮ ᱪᱤᱠᱟ ᱛᱮᱵᱚᱱ ᱡᱚᱢᱟ? ᱫᱮᱞᱟ ᱥᱮ ᱦᱟᱱᱮ ᱧᱮᱞᱚᱜ ᱠᱟᱱ ᱡᱟᱨᱟ ᱪᱟᱱᱮ, ᱚᱱᱟ ᱵᱚᱱ ᱠᱚᱴᱟ ᱟᱹᱜᱩ ᱞᱮᱜᱮ ᱟᱨ ᱚᱱᱟ ᱦᱚᱸ ᱵᱚᱱ ᱨᱤᱫᱟ ᱟᱨ ᱚᱱᱟ ᱨᱮᱵᱚᱱ ᱢᱮᱥᱟᱭᱟ᱾ ᱟᱪᱪᱷᱟ, ᱟᱫᱚ ᱡᱟᱨᱟ ᱪᱟᱱᱮ ᱠᱚᱴᱟ ᱠᱚ ᱪᱟᱞᱟᱜ ᱠᱟᱱᱟ᱾ ᱵᱤᱨ ᱵᱤᱨ ᱵᱚᱱ ᱫᱟᱬᱟᱱᱟ, ᱜᱚᱴᱟ ᱵᱤᱨ ᱵᱚᱱ ᱫᱟᱬᱟᱱᱟ, ᱮᱭᱟ ᱜᱚᱲᱚᱢ ᱜᱚᱲᱚᱢ ᱭᱟ᱾ ᱠᱚᱴᱟᱭᱟ ᱵᱚᱱ ᱡᱟᱨᱟ ᱪᱟᱱᱮ ᱪᱟᱣᱞᱮ, ᱮᱱᱟ ᱜᱚᱲᱚᱢ ᱜᱚᱲᱚᱢ ᱱᱟ, ᱠᱚᱴᱟᱭᱟ ᱵᱚᱱ ᱡᱟᱨᱟ ᱪᱟᱱᱮ ᱪᱟᱣᱞᱮ᱾ ᱡᱟᱨᱟ ᱪᱟᱱᱮ ᱪᱟᱣᱞᱮ, ᱮᱭᱟ ᱜᱚᱲᱚᱢ ᱜᱚᱲᱚᱢ ᱭᱟ, ᱠᱚᱴᱟᱭᱟ ᱵᱚᱱ ᱡᱟᱨᱟ ᱪᱟᱱᱮ ᱪᱟᱣᱞᱮ᱾ ᱱᱚᱝᱠᱟ ᱜᱮ ᱟᱫᱚ ᱠᱚᱴᱟᱣ ᱠᱟᱫᱟ ᱠᱚ ᱟᱨ ᱦᱩᱯᱩ ᱫᱟᱨᱮ ᱨᱮᱭᱟᱜ ᱛᱩᱜ ᱛᱩᱠᱩ ᱨᱮ ᱵᱮᱱᱟᱣ ᱟᱠᱟᱫ ᱠᱤᱱ ᱠᱟᱛᱮᱫ ᱜᱮ ᱟᱫᱚ ᱚᱱᱟ ᱨᱮᱠᱚ ᱛᱩᱜ ᱛᱩᱠᱩ ᱨᱮᱠᱚ ᱞᱟᱹᱦᱩᱫ ᱟᱠᱟᱫᱟ ᱟᱨ ᱠᱚ ᱦᱚᱞᱚᱝ ᱠᱟᱫᱟ ᱟᱨ ᱚᱱᱟ ᱨᱟᱹᱱᱩ ᱵᱟᱝᱢᱟ ᱠᱚ ᱪᱟᱯᱟᱫ ᱮᱫᱟ᱾ ᱱᱚᱣᱟ ᱨᱟᱹᱱᱩ ᱫᱚ ᱟᱫᱚ ᱦᱟᱺᱰᱤ ᱵᱚᱱ ᱫᱚᱦᱚᱭᱟ᱾ ᱟᱫᱚ ᱠᱷᱟᱱ ᱜᱮ ᱚᱱᱟ ᱨᱟᱹᱱᱩ ᱠᱚ ᱪᱟᱯᱟᱫ ᱮᱫᱟ, ᱚᱱᱟ ᱦᱚᱸᱭ ᱨᱚᱲ ᱜᱮ ᱨᱟᱹᱲᱟᱜ ᱠᱟᱱᱟ᱾ ᱟᱨ ᱨᱚᱲ ᱜᱮ ᱨᱟᱹᱲᱟᱜ ᱠᱷᱟᱱ ᱜᱮ ᱥᱮᱨᱮᱧ, ᱟᱨ ᱟᱵᱚᱣᱟᱜ ᱫᱚ ᱵᱟᱠᱷᱮᱲ ᱜᱮ ᱢᱟᱱᱛᱟᱨ᱾ ᱟᱫᱚ ᱵᱟᱠᱷᱮᱲᱟᱜ ᱠᱟᱱᱟ᱾ ᱟᱫᱚ ᱚᱱᱟ ᱡᱟᱨᱟ ᱡᱟᱦᱟᱸ ᱵᱩᱥᱩᱵ ᱨᱮᱜᱮ ᱨᱟᱹᱱᱩ ᱠᱚ ᱪᱟᱯᱟᱫ ᱫᱟ᱾ ᱟᱫᱚ ᱨᱟᱹᱱᱩ ᱪᱟᱯᱟᱫ ᱛᱮᱦᱚᱸᱭ ᱥᱮᱨᱮᱧᱟᱜ ᱠᱟᱱᱟ᱾ ᱪᱮᱫ ᱮ ᱥᱮᱨᱮᱧᱟᱜ ᱠᱟᱱᱟ? ᱵᱤᱨ ᱨᱮᱭᱟᱜ ᱨᱮᱦᱮᱫ ᱥᱤᱸᱫᱮ ᱟᱫᱣᱟ ᱪᱟᱣᱞᱮ ᱦᱚᱞᱚᱝ, ᱱᱚᱣᱟ ᱛᱮᱵᱚᱱ ᱵᱮᱱᱟᱣ ᱜᱚᱲᱚᱢ ᱦᱟᱺᱰᱤ ᱨᱮᱭᱟᱜ ᱨᱟᱹᱱᱩ, ᱱᱚᱣᱟ ᱛᱮᱵᱚᱱ ᱵᱮᱱᱟᱣ ᱜᱚᱲᱚᱢ ᱦᱟᱺᱰᱤ ᱨᱮᱭᱟᱜ ᱨᱟᱹᱱᱩ᱾ ᱨᱟᱹᱱᱩ, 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 ᱭᱟ ᱫᱮᱭᱟ ᱛᱚ ᱵᱚᱨᱤᱱᱟ, ᱜᱚ ᱵᱟᱵᱟ ᱵᱚᱭᱦᱟ ᱢᱤᱥᱤ ᱜᱚᱲᱚᱢ ᱜᱚᱲᱚᱢ᱾ ᱱᱚᱝᱠᱟ ᱜᱮ ᱵᱟᱝᱢᱟ ᱦᱟᱦᱟᱲᱟᱜ ᱜᱮ ᱟᱫᱚ ᱱᱩᱠᱤᱱ ᱫᱚ ᱟᱫᱚ ᱟᱸᱡᱚᱢ ᱤᱫᱤᱭᱮᱫ ᱠᱟᱱ ᱟᱨ ᱜᱮ ᱞᱟᱹᱭ ᱤᱫᱤᱭᱮᱫ ᱠᱟᱱ ᱠᱷᱟᱱ ᱜᱮ ᱟᱫᱚ ᱱᱤᱛᱚᱜ ᱫᱚ ᱨᱟᱹᱱᱩ ᱠᱚ ᱪᱟᱯᱟᱫ ᱟᱠᱟᱫᱟ, ᱚᱠᱛᱚ ᱱᱟᱹᱯᱤᱛ ᱦᱟᱺᱰᱤ ᱠᱚ ᱫᱚᱦᱚᱭᱮᱫᱟ᱾ ᱟᱫᱚ ᱭᱟ ᱜᱚᱲᱚᱢ, ᱱᱚᱣᱟ ᱫᱚ ᱢᱟᱥᱮ ᱯᱤᱞᱪᱩ ᱵᱩᱲᱦᱤ ᱫᱚᱥᱮ ᱞᱟᱲ ᱥᱟᱠᱟᱢ ᱛᱷᱚᱲᱟ ᱜᱟᱱ ᱦᱮᱡ ᱟᱹᱜᱩᱭ ᱢᱮ᱾ ᱠᱷᱟᱱ ᱜᱮ ᱞᱟᱲ ᱥᱟᱠᱟᱢᱮ ᱦᱮᱡ ᱟᱹᱜᱩ ᱠᱟᱫᱟ ᱟᱨ ᱦᱮᱡ ᱟᱹᱜᱩ ᱠᱟᱛᱮ ᱚᱱᱟ ᱫᱚ ᱞᱟᱲ ᱥᱟᱠᱟᱢ ᱯᱚᱴᱚᱢ ᱦᱟᱺᱰᱤ ᱠᱚ ᱫᱚᱦᱚ ᱠᱮᱫᱟ᱾ ᱞᱟᱲ ᱥᱟᱠᱟᱢ ᱯᱚᱴᱚᱢ ᱦᱟᱺᱰᱤ ᱫᱚᱦᱚ ᱠᱟᱛᱮ ᱟᱫᱚᱭ ᱞᱟᱹᱭ ᱠᱤᱱ ᱠᱟᱱᱟ, ᱱᱚᱣᱟ ᱫᱚ ᱟᱞᱚᱵᱮᱱ ᱡᱚᱴᱮᱫᱟ, ᱚᱠᱛᱚ ᱱᱟᱹᱯᱤᱛ ᱦᱟᱸᱜ ᱵᱚᱱ, ᱱᱚᱣᱟ ᱫᱚ ᱤᱥᱤᱱᱚᱜᱼᱟ, ᱵᱤᱱ ᱥᱮᱸᱜᱮᱞ ᱛᱮᱜᱮ ᱤᱥᱤᱱᱚᱜᱼᱟ᱾ ᱦᱮᱸᱭᱟ ᱜᱚᱲᱚᱢ ᱵᱟ, ᱦᱮᱸ, ᱟᱫᱚ ᱠᱷᱟᱱ ᱜᱮ ᱛᱚᱵᱮ ᱟᱞᱚᱵᱮᱱ ᱫᱟᱜ ᱡᱚᱴᱮᱫᱟ, ᱱᱚᱣᱟ ᱫᱚ ᱦᱟᱺᱰᱤ ᱨᱮᱵᱚᱱ ᱫᱚᱦᱚ ᱠᱟᱫᱟ, ᱵᱚᱸᱜᱟ ᱦᱟᱺᱰᱤ᱾ ᱠᱷᱟᱱ ᱜᱮ ᱟᱫᱚ ᱠᱚ ᱫᱚᱦᱚ ᱠᱟᱫᱟ᱾ ᱫᱚᱦᱚ ᱠᱟᱛᱮ ᱱᱩᱭ ᱫᱚ ᱛᱷᱚᱲᱟ ᱜᱟᱱᱮ ᱢᱟᱨᱟᱝ ᱵᱩᱨᱩ ᱫᱚᱭ ᱫᱟᱱᱟᱝ ᱜᱚᱫ ᱟᱠᱟᱱᱟ᱾ ᱫᱟᱱᱟᱝ ᱠᱟᱛᱮ ᱜᱮ ᱱᱩᱠᱤᱱ ᱫᱚ ᱯᱤᱞᱪᱩ ᱦᱟᱲᱟᱢ ᱯᱤᱞᱪᱩ ᱵᱩᱲᱦᱤ ᱫᱚ ᱢᱟᱨᱟᱝ ᱵᱩᱨᱩ ᱫᱚᱭ ᱫᱟᱱᱟᱝ ᱠᱟᱱᱟ᱾ ᱢᱟ ᱛᱚᱵᱮ ᱤᱧ ᱫᱩᱧ ᱪᱟᱞᱟᱣ ᱜᱚᱫᱚᱜ ᱠᱟᱱᱟ, ᱢᱟ ᱢᱚᱡᱽ ᱛᱮ ᱟᱞᱚᱵᱮᱱ ᱡᱚᱴᱮᱫᱟ ᱠᱟᱛᱮ᱾ ᱟᱫᱚ ᱠᱷᱟᱱ ᱜᱮ ᱱᱩᱠᱤᱱ ᱫᱚ ᱟᱫᱚ ᱠᱤᱱ ᱧᱮᱞ ᱫᱟ᱾ ᱧᱮᱞᱟᱠᱤᱱ, ᱧᱮᱞᱟᱠᱤᱱ, ᱚᱠᱛᱚ ᱱᱟᱹᱯᱤᱛ ᱫᱚ ᱟᱫᱚ ᱢᱚᱡᱽ ᱜᱮ ᱥᱚ ᱦᱤᱡᱩᱜ ᱠᱟᱱ ᱠᱷᱟᱡ ᱤᱥᱤᱱ ᱫᱚ ᱤᱥᱤᱱᱚᱜ ᱠᱟᱱ ᱜᱮᱭᱟ᱾ ᱟᱸᱡᱚᱢ ᱛᱮ ᱱᱩᱠᱤᱱ ᱫᱚ ᱫᱚᱢᱮ ᱨᱟᱹᱥᱠᱟᱹ, ᱜᱚᱲᱚᱢ ᱵᱟ ᱛᱤᱥᱮ ᱦᱤᱡᱩᱜᱼᱟ᱾ ᱟᱫᱚ ᱠᱷᱟᱱ ᱜᱮ ᱚᱠᱛᱚ ᱱᱟᱹᱯᱤᱛ ᱜᱚᱲᱚᱢ ᱵᱟ ᱦᱚᱸ ᱦᱮᱡ ᱮᱱᱟ᱾ ᱩᱠᱩᱨᱭᱟ ᱜᱚᱲᱚᱢ, ᱩᱠᱩᱨᱭᱟ, ᱪᱮᱫ ᱵᱮᱱ ᱪᱤᱠᱟᱹᱭᱮᱫᱟ? ᱠᱟᱛᱮ ᱩᱱᱤ ᱦᱚᱸ ᱟᱫᱚᱭ ᱥᱚᱫᱚᱨ ᱜᱚᱫ ᱮᱱᱟ᱾ ᱮ ᱜᱚᱲᱚᱢ ᱵᱟ, ᱤᱥᱤᱱ ᱟᱠᱟᱱᱟ ᱛᱚ? ᱦᱮᱸ, ᱦᱳᱭ᱾ ᱮᱭᱟ, ᱟᱞᱚᱵᱮᱱ ᱡᱚᱴᱮᱫᱟ᱾ ᱢᱟᱥᱮ, ᱮᱭ ᱯᱤᱞᱪᱩ ᱵᱩᱲᱦᱤ, ᱫᱩᱥᱮ ᱢᱚᱬᱮ ᱜᱚᱴᱮᱡ ᱥᱟᱠᱟᱢ, ᱥᱟᱨᱡᱚᱢ ᱥᱟᱠᱟᱢ ᱦᱮᱡ ᱟᱹᱜᱩᱭ ᱢᱮ᱾ ᱟᱫᱚ ᱠᱷᱟᱱ ᱜᱮ ᱢᱚᱬᱮ ᱜᱚᱴᱮᱡ ᱥᱟᱨᱡᱚᱢ ᱥᱟᱠᱟᱢ ᱦᱮᱡ ᱟᱹᱜᱩ ᱠᱟᱫᱟ᱾ ᱦᱮᱡ ᱠᱟᱛᱮ ᱟᱫᱚ ᱱᱚᱣᱟ ᱫᱚᱠᱚ ᱵᱚᱸᱜᱟ ᱵᱩᱨᱩᱭᱟ᱾ ᱠᱟᱛᱮ ᱵᱚᱸᱜᱟ ᱵᱩᱨᱩ ᱞᱟᱹᱜᱤᱫ ᱛᱮ ᱟᱫᱚ ᱠᱷᱟᱱ ᱜᱮ ᱩᱱᱠᱩ ᱫᱚᱠᱚ ᱟᱫᱚ ᱠᱚ ᱯᱷᱩᱲᱩᱜ ᱠᱚ ᱨᱚᱜ ᱠᱟᱫᱟ᱾ ᱛᱮᱦᱮᱧ ᱱᱟᱭᱠᱮ ᱡᱟᱦᱟᱸᱭ ᱯᱷᱩᱲᱩᱜ ᱨᱚᱜ ᱠᱟᱫ ᱛᱟᱵᱚ, ᱚᱱᱠᱟ ᱫᱚ ᱵᱟᱝ, ᱚᱱᱟ ᱫᱚ ᱪᱚᱰᱚᱨ ᱨᱮᱭᱟᱜ ᱯᱷᱩᱲᱩᱜ, ᱚᱱᱟ ᱫᱚ ᱪᱩᱴᱭᱩᱨ ᱯᱷᱩᱲᱩᱜ ᱠᱚ ᱢᱮᱛᱟᱭᱟ᱾ ᱦᱮᱸ, ᱢᱟᱥᱮ ᱢᱟᱥᱮ ᱫᱩᱲᱩᱵ ᱯᱮ, ᱱᱚᱣᱟ ᱫᱚ ᱠᱟᱹᱴᱤᱡ ᱵᱚᱱ ᱵᱚᱸᱜᱟ ᱵᱩᱨᱩ ᱞᱮᱜᱮ᱾ ᱟᱫᱚ ᱵᱚᱸᱜᱟ ᱵᱩᱨᱩ ᱞᱟᱹᱜᱤᱫ ᱛᱮ ᱱᱚᱜᱼᱚᱭ ᱱᱚᱰᱮ ᱡᱮ ᱦᱟᱺᱰᱤ ᱪᱚᱰᱚᱨ ᱨᱮᱭᱟᱜ ᱠᱟᱛᱷᱟ, ᱱᱚᱜᱼᱚᱭ ᱡᱮ ᱵᱚᱸᱜᱟ ᱵᱩᱨᱩ ᱨᱮᱭᱟᱜ, ᱱᱚᱣᱟ ᱵᱚᱸᱜᱟ ᱵᱩᱨᱩ ᱫᱚ, ᱱᱚᱣᱟ ᱫᱚ ᱡᱟᱭᱡᱩᱜᱽ ᱞᱮᱠᱟ ᱫᱚ ᱵᱟᱝ ᱠᱟᱱᱟ, ᱱᱚᱣᱟ ᱦᱟᱸᱜ ᱵᱚᱱ ᱟᱸᱡᱚᱢ ᱟᱹᱜᱩᱭᱟ᱾ ᱱᱚᱰᱮ ᱫᱚ ᱱᱩᱠᱤᱱ ᱫᱚ ᱟᱞᱚ ᱠᱤᱱ ᱵᱩᱡᱷᱟᱹᱣ ᱧᱟᱢ ᱫᱟᱲᱮᱭᱟᱜ ᱢᱟ, ᱱᱚᱣᱟ ᱫᱚ ᱵᱩᱵᱩᱞᱟ, ᱚᱱᱟ ᱦᱚᱛᱮᱡ ᱛᱮ ᱱᱚᱰᱮ ᱫᱚᱭ ᱪᱚᱰᱚᱨ ᱦᱚᱪᱚᱭᱮᱫ ᱠᱤᱱᱟᱹ᱾ ᱟᱫᱚ ᱱᱩᱠᱤᱱ ᱦᱚᱸ ᱱᱚᱰᱮ ᱟᱫᱚᱭ ᱪᱚᱰᱚᱨ ᱦᱚᱪᱚᱭᱮᱫ ᱠᱤᱱᱟᱹ, ᱱᱚᱝᱠᱟᱱ ᱵᱚᱸᱜᱟ ᱵᱩᱨᱩ ᱪᱚᱰᱚᱨ ᱫᱚ ᱵᱟᱝ, ᱱᱚᱣᱟ ᱫᱚ ᱩᱱᱠᱤᱱ ᱫᱚ ᱵᱷᱩᱞᱟᱹᱣ ᱨᱮᱭᱟᱜ ᱪᱚᱰᱚᱨ ᱠᱟᱱᱟ᱾ ᱟᱫᱚ ᱡᱟᱛᱮ ᱱᱩᱠᱤᱱ ᱫᱚ ᱟᱞᱚ ᱠᱤᱱ ᱵᱩᱡᱽ ᱫᱟᱲᱮᱭᱟᱜ ᱠᱟᱱ, ᱱᱚᱣᱟ ᱫᱚ ᱵᱩᱵᱩᱞᱟ ᱢᱮᱱᱛᱮ᱾ ᱟᱫᱚ ᱠᱷᱟᱱ ᱜᱮ ᱟᱫᱚ ᱱᱚᱣᱟ ᱫᱚᱠᱚ ᱵᱚᱸᱜᱟ ᱵᱩᱨᱩ ᱞᱟᱦᱟᱭᱟ, ᱢᱟᱥᱮ ᱢᱟ ᱫᱩᱞ ᱵᱮᱱ ᱠᱟᱛᱮ ᱯᱤᱞᱪᱩ ᱦᱟᱲᱟᱢ ᱫᱚ ᱟᱫᱚᱭ ᱫᱩᱞ ᱦᱚᱪᱚᱭ ᱠᱟᱱᱟ᱾ ᱱᱚᱰᱮ ᱫᱚ ᱦᱟᱺᱰᱤ ᱪᱚᱰᱚᱨ ᱦᱚᱪᱚᱭ ᱠᱟᱱᱟ, ᱪᱚᱰᱚᱨ ᱦᱟᱺᱰᱤ᱾ ᱦᱮᱸ, ᱪᱟᱠᱷᱟ ᱦᱟᱺᱰᱤ ᱠᱚ ᱪᱚᱰᱚᱨ ᱮᱫᱟ, ᱪᱟᱠᱷᱟᱭᱟᱵᱚᱱ, ᱟᱫᱚ ᱪᱮᱫ ᱞᱮᱠᱟ ᱥᱤᱵᱤᱞ ᱠᱟᱱ ᱛᱟᱵᱚᱱᱟ᱾ ᱟᱫᱚ ᱠᱷᱟᱱ ᱜᱮ ᱢᱚᱬᱮ ᱜᱚᱴᱮᱡ ᱯᱷᱩᱲᱩᱜ ᱠᱚ ᱯᱷᱩᱲᱩᱜ ᱞᱮᱫᱟ᱾ ᱱᱚᱰᱮ ᱫᱚ ᱢᱚᱬᱮ ᱯᱷᱩᱲᱩᱜ, ᱵᱟᱨᱭᱟ ᱫᱚ ᱫᱟᱜ ᱟᱨ ᱯᱮᱭᱟ ᱨᱮᱫᱚ ᱪᱟᱠᱷᱟ ᱦᱟᱺᱰᱤ ᱠᱚ ᱫᱚᱦᱚ ᱟᱠᱟᱫᱟ᱾ ᱛᱟᱦᱞᱮ ᱵᱟᱨᱭᱟ ᱫᱚ ᱫᱟᱜ, ᱯᱳᱭᱞᱳ ᱫᱚ ᱫᱟᱜ ᱠᱚ, ᱢᱟᱱᱮ ᱚᱸᱰᱮ ᱜᱩᱨᱤᱡ ᱜᱮ ᱤᱭᱟᱹᱭ ᱫᱟᱭ, ᱢᱚᱰᱚᱞᱤᱭ ᱫᱟᱭ᱾ ᱟᱫᱚ ᱢᱚᱰᱚᱞᱤ ᱠᱮᱫᱟᱭ, ᱢᱚᱰᱚᱞᱤ ᱠᱟᱛᱮ ᱟᱫᱚ ᱯᱳᱭᱞᱳ ᱡᱟᱦᱟᱸ, ᱚᱱᱟ ᱫᱚ ᱢᱟᱨᱟᱝ ᱵᱩᱨᱩ ᱧᱩᱛᱩᱢ ᱛᱮ ᱪᱟᱠᱷᱟ ᱦᱟᱺᱰᱤ ᱪᱚᱰᱚᱨ ᱦᱚᱪᱚᱭ ᱠᱟᱱᱟ᱾ ᱢᱟ, ᱢᱟᱥᱮ ᱱᱚᱰᱮ᱾ ᱟᱫᱚ ᱠᱷᱟᱱ ᱜᱮ ᱪᱟᱠᱷᱟ ᱦᱟᱺᱰᱤ ᱱᱚᱰᱮ ᱪᱚᱰᱚᱨ ᱦᱚᱪᱚᱭ ᱠᱟᱱᱟ᱾ ᱢᱟᱱᱠᱟᱨ ᱫᱚ ᱵᱟᱠᱷᱮᱲ ᱫᱟ, ᱢᱮᱱᱮᱫ ᱵᱚᱸᱜᱟ ᱵᱟᱠᱷᱮᱲ ᱡᱟᱦᱟᱸ, ᱚᱱᱟ ᱵᱟᱠᱷᱮᱲ ᱫᱚ ᱢᱟᱨᱟᱝ ᱵᱩᱨᱩ ᱵᱟᱠᱷᱮᱲᱟᱜ ᱠᱟᱱᱟ᱾ ᱪᱮᱫ ᱢᱮᱛᱟᱜ ᱠᱟᱱᱟ? ᱢᱟ, ᱢᱟᱥᱮ᱾ ᱡᱚᱦᱟᱨ ᱥᱮ ᱢᱟᱨᱟᱝ ᱵᱩᱨᱩ, ᱢᱟ ᱱᱚᱜᱼᱚᱭ ᱪᱟᱠᱷᱟ ᱦᱟᱺᱰᱤ, ᱢᱟᱨᱟᱝ ᱵᱩᱨᱩ ᱧᱩᱛᱩᱢ ᱪᱟᱠᱷᱟ ᱦᱟᱺᱰᱤ ᱮᱢᱟᱢ ᱠᱟᱱ, ᱪᱟᱞᱟᱢ ᱠᱟᱱ, ᱱᱟᱭᱛᱮ ᱱᱟᱯᱟᱭ ᱛᱮ ᱟᱛᱟᱝ ᱛᱤᱧ ᱛᱮᱞᱟ ᱛᱤᱧ ᱮᱢᱟᱢ ᱠᱟᱱ, ᱱᱟᱭᱛᱮ ᱱᱟᱯᱟᱭ ᱛᱮ ᱟᱛᱟᱝ ᱛᱤᱧ ᱛᱮᱞᱟ ᱛᱤᱧ, ᱨᱟᱜ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱜ, ᱟᱞᱚ ᱵᱤᱨᱡᱟᱹᱜ, ᱡᱟᱦᱟᱸᱭ ᱜᱮ ᱧᱩᱭ ᱵᱟᱲᱟᱭ ᱩᱱᱤ ᱜᱮ ᱵᱩᱞ ᱠᱚ, ᱵᱷᱤᱸᱫᱟᱹᱲ ᱠᱚ, ᱵᱩᱞ ᱠᱚ, ᱵᱷᱤᱸᱫᱟᱹᱲ ᱠᱚ, ᱵᱩᱞ ᱠᱚ, ᱵᱷᱤᱸᱫᱟᱹᱲ ᱠᱚ᱾ ᱢᱟ, ᱫᱩᱞ ᱪᱟᱵᱟᱭ ᱢᱮ, ᱫᱩᱞ ᱪᱟᱵᱟᱭ ᱢᱮ᱾ ᱟᱫᱚ ᱯᱤᱞᱪᱩ ᱦᱟᱲᱟᱢ ᱫᱚ ᱡᱚᱛᱚᱭ ᱫᱩᱞ ᱪᱟᱵᱟ ᱦᱚᱪᱚᱭᱮ ᱠᱟᱱᱟ᱾ ᱢᱟᱨᱟᱝ ᱵᱩᱨᱩ ᱫᱚ ᱟᱫᱚᱭ ᱞᱟᱹᱭ ᱤᱫᱤᱭᱮᱫᱟ ᱟᱨ ᱯᱤᱞᱪᱩ ᱦᱟᱲᱟᱢ ᱫᱚᱭ ᱠᱟᱹᱢᱤ ᱤᱫᱤᱭᱮᱫᱟ᱾ ᱦᱮᱸ, ᱟᱫᱚ ᱱᱚᱣᱟ ᱫᱚ ᱫᱚᱥᱟᱨ ᱯᱷᱩᱲᱩᱜ, ᱱᱚᱣᱟ ᱫᱚ ᱯᱤᱞᱪᱩ ᱦᱟᱲᱟᱢ ᱧᱩᱛᱩᱢ᱾ ᱟᱫᱚ ᱢᱟ ᱱᱚᱰᱮ ᱪᱚᱰᱚᱨ ᱢᱮ᱾ ᱡᱚᱦᱟᱨ ᱥᱟᱭ ᱯᱤᱞᱪᱩ, ᱱᱚᱣᱟ ᱢᱟ ᱡᱚᱦᱟᱨ ᱜᱮ ᱯᱤᱞᱪᱩ ᱦᱟᱲᱟᱢ ᱧᱩᱛᱩᱢ ᱪᱟᱠᱷᱟ ᱦᱟᱺᱰᱤ ᱢᱟ ᱱᱚᱜᱼᱚᱭ ᱮᱢᱟᱢ ᱠᱟᱱ, ᱪᱟᱞᱟᱢ ᱠᱟᱱ, ᱱᱟᱭᱛᱮ ᱱᱟᱯᱟᱭ ᱛᱮ ᱟᱛᱟᱝ ᱛᱤᱧ ᱛᱮᱞᱟ ᱛᱤᱧ ᱮᱢᱟᱢ ᱠᱟᱱ, ᱡᱟᱦᱟᱸᱭ ᱜᱮ ᱧᱩᱭ ᱵᱟᱲᱟᱭ ᱩᱱᱤ ᱜᱮ ᱵᱩᱞ ᱠᱚ, ᱵᱷᱤᱸᱫᱟᱹᱲ ᱠᱚ, ᱧᱟᱯᱟᱢ ᱠᱚ ᱢᱟ ᱵᱟᱲᱮ᱾ ᱦᱮᱸ, ᱟᱞᱚᱢ ᱪᱟᱵᱟᱭᱟ, ᱟᱞᱚᱢ ᱪᱟᱵᱟᱭᱟ, ᱥᱟᱨᱮᱡ ᱢᱮ, ᱥᱟᱨᱮᱡ ᱢᱮ᱾ ᱟᱫᱚᱭ ᱥᱟᱨᱮᱡ ᱦᱚᱪᱚ ᱠᱟᱫᱮᱭᱟ᱾ ᱟᱫᱚ ᱠᱷᱟᱱ ᱜᱮ ᱟᱫᱚ ᱥᱟᱨᱮᱡ ᱦᱚᱪᱚ ᱠᱟᱫᱮᱭᱟ᱾ ᱱᱤᱛᱚᱜ ᱫᱚ ᱯᱤᱞᱪᱩ ᱵᱩᱲᱦᱤ ᱧᱩᱛᱩᱢ ᱪᱟᱠᱷᱟ ᱦᱟᱺᱰᱤ᱾ ᱦᱮᱸ, ᱡᱚᱦᱟᱨ ᱜᱮ ᱯᱤᱞᱪᱩ ᱵᱩᱲᱦᱤ ᱧᱩᱛᱩᱢ ᱪᱟᱠᱷᱟ ᱦᱟᱺᱰᱤ, ᱢᱟ ᱱᱚᱜᱼᱚᱭ ᱮᱢᱟᱢ ᱠᱟᱱ, ᱪᱟᱞᱟᱢ ᱠᱟᱱ, ᱱᱟᱭᱛᱮ ᱱᱟᱯᱟᱭ ᱛᱮ ᱟᱛᱟᱝ ᱛᱤᱧ ᱛᱮᱞᱟ ᱛᱤᱧ ᱮᱢᱟᱢ ᱠᱟᱱ, ᱡᱟᱦᱟᱸᱭ ᱜᱮ ᱧᱩᱭ ᱵᱟᱲᱟᱭ ᱩᱱᱤ ᱜᱮ ᱵᱩᱞ ᱠᱚ, ᱵᱷᱤᱸᱫᱟᱹᱲ ᱠᱚ, ᱧᱟᱯᱟᱢ ᱠᱚ ᱵᱟᱲᱮ᱾ ᱚᱱᱟ ᱥᱟᱨᱮᱡ ᱢᱮ, ᱥᱟᱨᱮᱡ ᱢᱮ᱾ ᱟᱫᱚᱭ ᱥᱟᱨᱮᱡ ᱦᱚᱪᱚ ᱠᱟᱫᱮᱭᱟ᱾ ᱦᱮᱸ, ᱢᱟ ᱚᱱᱟ ᱥᱟᱨᱮᱡ ᱟᱫᱚ ᱟᱵᱮᱱ ᱧᱩᱭ ᱵᱮᱱ, ᱟᱨ ᱤᱧ ᱫᱚ ᱛᱷᱚᱲᱟ ᱜᱟᱱᱤᱧ ᱚᱯᱥᱚᱨ ᱜᱚᱫᱚᱜ ᱠᱟᱱᱟ, ᱟᱨ ᱤᱧ ᱴᱷᱤᱠ ᱤᱧ ᱚᱠᱛᱚ ᱱᱟᱹᱯᱤᱛ ᱤᱧ ᱦᱤᱡᱩᱜᱼᱟ᱾ ᱠᱷᱟᱱ ᱜᱮ ᱱᱩᱠᱤᱱ ᱫᱚᱠᱤᱱ ᱢᱮᱛᱟᱭᱟ, "ᱜᱚᱲᱚᱢ ᱵᱟ, ᱟᱢ ᱫᱚ ᱵᱟᱢ ᱧᱩ ᱞᱮᱫᱟ ᱛᱚ?" "ᱮᱭᱟ ᱜᱚᱲᱚᱢ, ᱚᱱᱮ ᱡᱮ ᱵᱟᱵᱚᱱ ᱫᱩᱞ ᱠᱮᱫᱟ ᱵᱟᱝ, ᱤᱧ ᱨᱮᱱ ᱫᱚ ᱫᱩᱞ ᱪᱟᱵᱟ ᱠᱮᱫᱟ, ᱚᱱᱟ ᱫᱚ ᱤᱧᱟᱹᱜ ᱦᱚᱲᱢᱚ ᱨᱮ ᱵᱷᱤᱡᱟᱹᱣᱮᱱᱟ᱾ ᱦᱮᱸ ᱜᱚᱲᱚᱢ ᱵᱟ, ᱟᱢ ᱫᱚ ᱟᱫᱚ ᱵᱟᱢ ᱧᱩ ᱞᱮᱫᱟ?" "ᱵᱟᱝᱟ, ᱤᱧᱟᱹᱜ ᱫᱚ ᱦᱚᱲᱢᱚ ᱨᱮ ᱵᱷᱤᱡᱟᱹᱣ ᱟᱠᱟᱱ ᱛᱤᱧᱟᱹ, ᱱᱚᱣᱟ ᱫᱚ ᱟᱵᱮᱱ ᱞᱟᱹᱜᱤᱫ ᱠᱟᱱᱟ, ᱢᱟ ᱟᱵᱮᱱ ᱧᱩᱭ ᱵᱮᱱ᱾ ᱟᱨ ᱦᱟᱸᱜ ᱤᱧ ᱫᱚᱧ ᱦᱤᱡᱩᱜ ᱠᱟᱱᱟ ᱦᱟᱸᱜ᱾" ᱠᱟᱛᱮ ᱮᱸᱰᱮ ᱜᱮ ᱫᱟᱱᱟᱝ ᱠᱟᱱᱟ᱾ ᱟᱫᱚᱭ ᱫᱟᱱᱟᱝ ᱧᱚᱜ ᱠᱟᱱᱟᱭ, ᱥᱮᱱ ᱠᱟᱛᱮ ᱱᱩᱠᱤᱱ ᱫᱚ ᱟᱫᱚ ᱦᱟᱨᱮ ᱯᱷᱟᱨᱮ ᱱᱟᱣᱟᱱᱟᱜ ᱡᱚᱢᱟᱜ, ᱱᱟᱣᱟᱱᱟᱜ ᱡᱚᱢᱟᱜ, ᱱᱟᱣᱟ ᱧᱩᱣᱟᱜ᱾ ᱟᱫᱚ ᱠᱷᱟᱱ ᱜᱮ ᱟᱫᱚ ᱠᱤᱱ ᱢᱮᱱᱫᱟ, "ᱢᱟ ᱦᱟᱲᱟᱢ, ᱟᱢ ᱧᱩᱭ ᱢᱮ᱾ ᱮ ᱦᱟᱲᱟᱢ, ᱢᱟᱥᱮ ᱧᱩᱭ ᱢᱮ᱾" "ᱵᱟᱝᱟ, ᱟᱢ ᱧᱩᱭ ᱢᱮᱥᱮ᱾" "ᱵᱟᱝ, ᱵᱟᱝ, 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 ᱟᱢ ᱧᱩᱭ ᱢᱮ᱾" ᱟᱪᱪᱷᱟ, ᱯᱤᱞᱪᱩ ᱦᱟᱲᱟᱢ ᱫᱚ ᱥᱟᱵ ᱜᱚᱫ ᱠᱮᱫᱟ᱾ ᱥᱟᱵ ᱠᱟᱛᱮ ᱥᱩᱨᱩᱡ ᱠᱚᱨᱮ ᱧᱩ ᱜᱚᱫ ᱠᱮᱫᱟ᱾ ᱮᱨᱟ ᱦᱟᱲᱟᱢ, ᱪᱮᱫ ᱞᱮᱠᱟᱢ ᱵᱩᱡᱷᱟᱹᱣ ᱠᱮᱫᱟ? ᱟᱨ ᱟᱞᱚᱢ ᱢᱮᱱᱟ, ᱮᱠᱫᱚᱢ ᱥᱤᱨ ᱥᱤᱨ ᱛᱮ ᱜᱟᱭᱜᱚᱢ ᱤᱫᱤ ᱞᱮᱠᱟᱧ ᱵᱩᱡᱷᱟᱹᱣ ᱠᱮᱫᱟ᱾ ᱥᱤᱨ ᱵᱟᱝ, ᱮᱠᱫᱚᱢ ᱞᱟᱹᱵᱤᱫ ᱪᱟᱞᱟᱣ ᱮᱱ ᱛᱤᱧᱟᱹ᱾ ᱤᱱᱟᱹᱜ ᱠᱷᱟᱱ ᱜᱮ ᱯᱤᱞᱪᱩ ᱵᱩᱲᱦᱤ ᱦᱚᱸ ᱥᱟᱵ ᱜᱚᱫ ᱠᱟᱫᱟ᱾ ᱩᱱᱤ ᱡᱟᱹᱨᱤ ᱜᱮᱫᱟᱨᱟ, ᱤᱧ ᱢᱟ ᱜᱚᱴᱟ ᱦᱚᱲᱢᱚ ᱛᱷᱟᱨ ᱛᱷᱟᱨᱟᱜ ᱠᱟᱱ ᱛᱤᱧᱟᱹ᱾ ᱤᱧ ᱱᱚᱝᱠᱟᱧ ᱵᱩᱡᱷᱟᱹᱣ ᱮᱫᱟ ᱨᱟᱹᱥᱠᱟᱹ ᱛᱮ, ᱪᱮᱫ ᱡᱩᱛ ᱞᱟᱝ ᱧᱩ ᱠᱮᱫᱟ ᱢᱟᱥᱮ᱾ ᱤᱧᱤᱧ ᱞᱟ ᱞᱮᱫ ᱛᱮ ᱛᱤᱱᱟᱹᱜ ᱥᱤᱵᱤᱞ ᱠᱟᱱᱟ᱾ ᱟᱨ ᱟᱞᱚᱢ ᱢᱮᱱᱟ ᱤᱧᱤᱧ ᱨᱤᱫ ᱞᱮᱫ᱾ ᱟᱸᱡᱚᱢ ᱢᱮ, ᱤᱧᱤᱧ ᱟᱹᱜᱩᱣᱟᱢ ᱠᱟᱱ ᱛᱮᱜᱮ ᱥᱮᱢ ᱡᱚᱢ ᱮᱫᱟ᱾ ᱪᱮᱫᱟᱜ ᱟᱨ ᱤᱥᱤᱱᱟᱢ ᱠᱟᱱ ᱵᱟᱢ ᱫᱤᱥᱟᱹᱭᱮᱫᱟ? ᱱᱩᱠᱤᱱ ᱫᱚ ᱠᱟᱹᱯᱷᱟᱹᱨᱤ ᱫᱚ ᱮᱦᱚᱵ ᱮᱱ ᱛᱟᱹᱠᱤᱱᱟ, ᱢᱮᱱᱮᱫ ᱵᱮᱫᱷᱚᱨᱚᱢ ᱦᱚᱨ ᱛᱮᱠᱤᱱ ᱰᱟᱦᱨᱟᱣ ᱮᱱᱟ᱾ ᱱᱚᱣᱟ ᱫᱚ ᱵᱮᱫᱷᱚᱨᱚᱢ ᱦᱚᱨ ᱨᱮᱭᱟᱜ ᱠᱟᱱ ᱜᱮᱭᱟ, ᱠᱷᱟᱱ ᱜᱮ ᱱᱩᱠᱤᱱ ᱫᱚ ᱵᱮᱫᱷᱚᱨᱚᱢ᱾ ᱪᱮᱫ? ᱚᱱᱟ ᱠᱟᱛᱷᱟ ᱟᱞᱚᱢ ᱢᱮᱱᱟ᱾ ᱤᱧ ᱥᱟᱶᱛᱮ ᱰᱷᱮᱨ ᱡᱩᱫᱤ ᱢᱮᱱᱟ, ᱵᱷᱟᱹᱜᱤ ᱵᱟᱝ ᱦᱩᱭᱩᱜᱼᱟ᱾ ᱯᱤᱞᱪᱩ ᱵᱩᱲᱦᱤ ᱢᱮ, ᱪᱤᱠᱟᱹᱭᱟᱢ? ᱪᱤᱠᱟᱹᱭᱟᱢ? ᱡᱚᱴᱮᱫ ᱞᱮᱠᱷᱟᱱ ᱵᱮᱴᱨᱟ ᱥᱮ? ᱟᱨ ᱚᱱᱠᱟ ᱠᱟᱛᱷᱟ ᱢᱮᱱᱟ, ᱛᱚᱵᱮ ᱫᱚ ᱱᱚᱣᱟ ᱵᱮᱴᱟ ᱫᱚ ᱱᱚᱝᱠᱟ, ᱟᱵᱚ ᱪᱮᱫᱟᱜ ᱯᱮ ᱛᱤᱱᱟᱹᱜ ᱠᱤ ᱞᱳᱠ ᱱᱚᱝᱠᱟ? ᱥᱟᱹᱨᱤ ᱜᱮᱛᱚ, ᱱᱩᱭᱟᱜ ᱫᱚ ᱡᱷᱟᱹᱞ ᱜᱮᱛᱟᱭ ᱩᱵ, ᱡᱷᱟᱹᱞ ᱜᱮ ᱩᱵ᱾ ᱟᱫᱚ ᱠᱷᱟᱱ ᱜᱮ ᱩᱱᱤ ᱫᱚ ᱩᱵ ᱨᱮᱭ ᱥᱟᱵ ᱠᱟᱫᱮᱭᱟ, ᱥᱟᱵ ᱠᱟᱛᱮ ᱜᱮ ᱫᱚᱢᱮ ᱜᱩᱰᱷᱟᱹᱣ ᱜᱩᱰᱷᱟᱹᱣ ᱠᱮᱫᱮᱭᱟ᱾ ᱜᱩᱰᱷᱟᱹᱣ ᱜᱩᱰᱷᱟᱹᱣ ᱛᱮ ᱟᱫᱚᱭ ᱠᱷᱟᱱ ᱜᱮ ᱵᱮᱫᱷᱚᱨᱚᱢ ᱦᱚᱨ ᱛᱮᱠᱤᱱ ᱰᱟᱦᱨᱟᱣ ᱠᱟᱱᱟ ᱠᱟᱛᱮ ᱠᱤᱱ ᱟᱫᱚ ᱠᱤᱱ ᱠᱚᱥᱵᱟᱜ ᱟᱠᱟᱱᱟ᱾ ᱤᱱᱟᱹᱜ ᱠᱷᱟᱱ ᱜᱮ ᱢᱟᱨᱟᱝ ᱵᱩᱨᱩ ᱫᱚ ᱦᱟᱦᱟᱲᱟᱜ ᱜᱮ, "ᱩᱠᱩᱨᱭᱟ ᱜᱚᱲᱚᱢ, ᱪᱮᱫ ᱭᱟ ᱜᱚᱲᱚᱢᱵᱟ, ᱜᱚᱲᱚᱢᱵᱟ, ᱫᱚᱢᱮ ᱢᱚᱞᱚᱝ ᱠᱚᱨᱮ ᱫᱟᱞ ᱟᱠᱟᱫᱤᱧᱮ, ᱫᱟᱞ ᱠᱟᱛᱮ ᱢᱚᱞᱚᱝ ᱮ ᱡᱷᱤᱨᱟᱹ ᱡᱷᱚᱨᱚ ᱟᱠᱟᱫᱤᱧᱮ, ᱟᱨ ᱱᱚᱜᱼᱚᱭ ᱛᱤ ᱦᱚᱸ ᱞᱟᱲᱜᱟᱹᱲᱤ ᱛᱮᱭ ᱛᱚᱞ ᱟᱠᱟᱫᱤᱧᱮ, ᱟᱨ ᱫᱚᱢᱮ ᱩᱠᱩᱨ, ᱩᱠᱩᱨ ᱧᱮᱞ ᱥᱮ, ᱩᱠᱩᱨ ᱧᱮᱞ ᱥᱮ᱾" ᱟᱨ ᱠᱷᱟᱱ ᱜᱮ ᱟᱫᱚᱭ ᱧᱮᱞ ᱫᱟ, ᱦᱟᱹᱛᱲᱟᱹᱣ ᱦᱚᱪᱚᱭᱮ ᱠᱟᱱᱟᱭ᱾ ᱢᱟᱥᱮ ᱧᱮᱞ ᱛᱟᱢ, ᱩᱠᱩᱨ ᱱᱟ, ᱩᱠᱩᱨ ᱢᱟᱭᱟᱢ ᱛᱟᱢ? ᱟᱫᱚ ᱢᱟᱭᱟᱢ ᱢᱟ ᱵᱟᱝ ᱠᱟᱱ, ᱱᱚᱣᱟ ᱫᱚ ᱵᱟᱦᱟ ᱠᱟᱱᱟ, ᱵᱟᱦᱟ᱾ ᱱᱚᱣᱟ ᱜᱮ ᱢᱚᱞᱚᱝ ᱨᱮᱫᱚ ᱫᱷᱩᱲᱤ ᱥᱤᱸᱫᱩᱨ᱾ ᱟᱨ ᱩᱠᱩᱨ ᱚᱠᱟᱨᱮ ᱛᱚᱞ ᱟᱠᱟᱫ ᱢᱮᱭᱟ? ᱞᱟᱲᱜᱟᱹᱲᱤ ᱛᱮ ᱛᱚᱞ ᱟᱠᱟᱫ ᱢᱮᱭᱟ᱾ ᱵᱟᱝ ᱛᱚ, ᱱᱚᱣᱟ ᱫᱚ ᱞᱟᱲ ᱥᱟᱠᱚᱢ, ᱞᱟᱲ ᱥᱟᱠᱚᱢ ᱫᱷᱩᱲᱤ ᱥᱤᱸᱫᱩᱨ, ᱞᱟᱲ ᱥᱟᱠᱚᱢ ᱫᱷᱩᱲᱤ ᱥᱤᱸᱫᱩᱨ ᱮᱱᱟ᱾ ᱟᱨ ᱛᱤᱦᱤᱧ ᱫᱚ ᱢᱟᱥᱮ ᱟᱢᱟᱜ ᱦᱚᱨᱟ ᱥᱤᱨᱮ ᱰᱟᱺᱜᱩᱣᱟᱹ ᱜᱮᱢ ᱛᱟᱦᱮᱸ ᱠᱟᱱᱟ, ᱱᱚᱣᱟ ᱵᱟᱦᱟ ᱫᱚᱭ ᱨᱮᱵᱮᱫ ᱟᱫ ᱢᱮᱭᱟ᱾ ᱟᱨ ᱟᱵᱮᱱ ᱫᱚ ᱛᱤᱦᱤᱧ ᱫᱚ ᱵᱟᱱᱟ ᱦᱚᱲ ᱜᱮ ᱛᱤᱨᱤ ᱟᱨ ᱡᱩᱨᱤ, ᱛᱤᱨᱤ ᱡᱩᱨᱤ ᱛᱮᱵᱮᱱ ᱛᱚᱯᱚᱞ ᱮᱱᱟ᱾ ᱦᱮᱸᱫᱟ ᱜᱚᱲᱚᱢᱵᱟ, ᱦᱮᱸᱫᱟ ᱜᱚᱲᱚᱢᱵᱟ, ᱛᱤᱦᱤᱧ ᱫᱚ ᱟᱹᱰᱤ ᱜᱮ, ᱟᱹᱰᱤ ᱜᱮᱞᱤᱧ ᱵᱩᱡᱷᱟᱹᱣ ᱧᱟᱢ ᱫᱟ᱾ ᱯᱤᱞᱪᱩ ᱵᱩᱲᱦᱤ ᱵᱟᱹᱧ ᱵᱟᱹᱜᱤᱭᱟᱭ ᱠᱟᱱᱟ᱾ ᱦᱮᱸᱫᱟ ᱜᱚᱲᱚᱢᱵᱟ, ᱯᱤᱞᱪᱩ ᱦᱟᱲᱟᱢ ᱵᱟᱹᱧ ᱦᱤᱲᱤᱧ ᱫᱟᱲᱮᱭᱟᱭ ᱠᱟᱱᱟ᱾ ᱦᱮᱸ, ᱱᱚᱣᱟ ᱜᱮ ᱛᱤᱨᱤ ᱡᱩᱨᱤ᱾ ᱟᱵᱮᱱ ᱫᱚ ᱢᱤᱫ ᱜᱟᱸᱰᱚ ᱢᱤᱫ ᱢᱟᱹᱡᱷᱤ᱾ ᱟᱵᱮᱱᱟᱜ ᱡᱤᱣᱤ ᱱᱩᱭᱟᱝ ᱡᱤᱣᱤ, ᱱᱩᱭᱟᱝ ᱡᱤᱣᱤ, ᱟᱵᱮᱱᱟᱜ ᱵᱟᱱᱟ ᱦᱚᱲᱟᱝ ᱡᱤᱣᱤ ᱢᱤᱫ ᱟᱠᱟᱱ ᱛᱟᱵᱮᱱᱟ᱾ ᱟᱵᱮᱱ ᱜᱮ ᱛᱤᱨᱤ ᱡᱩᱨᱤ, ᱟᱵᱮᱱ ᱜᱮ ᱛᱤᱦᱤᱧ ᱫᱚ ᱢᱟᱥᱮ ᱵᱩᱡᱷᱟᱹᱣ ᱵᱮᱱ, ᱡᱩᱜᱮ ᱡᱩᱜᱮ, ᱡᱩᱜᱮ ᱡᱩᱜᱮ ᱡᱟᱭ ᱡᱩᱜᱽ ᱵᱮᱱ ᱛᱟᱦᱮᱱᱟ᱾ ᱚᱱᱟ ᱛᱮᱜᱮ ᱛᱚ ᱵᱟᱱᱟ ᱦᱚᱲ ᱛᱤᱦᱤᱧ ᱫᱚ ᱟᱵᱮᱱ ᱜᱮ ᱛᱤᱨᱤ ᱡᱩᱨᱤ, ᱦᱟᱦᱟᱲᱟᱜ ᱜᱮ, ᱦᱟᱦᱟᱲᱟᱜ ᱜᱮ ᱟᱵᱮᱱ ᱜᱮ ᱛᱤᱨᱤ ᱡᱩᱨᱤ, ᱟᱵᱮᱱ ᱜᱮ ᱛᱤᱨᱤ ᱡᱩᱨᱤ᱾ ᱜᱚᱲᱚᱢᱵᱟ, ᱥᱟᱹᱨᱤ ᱜᱮᱛᱚ ᱜᱚᱲᱚᱢᱵᱟ, ᱦᱟᱦᱟᱲᱟᱜ ᱜᱮ᱾ ᱥᱟᱹᱨᱤ ᱜᱮᱛᱚ? ᱦᱳᱭ, ᱟᱫᱚ ᱟᱞᱚᱵᱮᱱ, ᱟᱵᱮᱱ ᱜᱮ ᱛᱤᱦᱤᱧ ᱫᱚ ᱛᱤᱨᱤ ᱡᱩᱨᱤ, ᱟᱵᱮᱱ ᱜᱮ, ᱟᱵᱮᱱ ᱜᱮ ᱟᱵᱮᱱᱟᱜ ᱢᱚᱱᱮ ᱡᱤᱣᱤ ᱟᱹᱵᱤᱱᱟᱜ ᱡᱤᱣᱤ, ᱟᱹᱵᱤᱱ ᱫᱚ ᱟᱹᱵᱤᱱ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱮ ᱢᱮᱥᱟ ᱠᱮᱫ ᱛᱟᱹᱵᱤᱱᱟ᱾ ᱛᱮᱦᱮᱧ ᱫᱚ ᱟᱹᱵᱤᱱ ᱫᱚ ᱟᱹᱵᱤᱱ ᱞᱮᱠᱟ ᱟᱨᱦᱚᱸ ᱵᱤᱱ ᱧᱮᱞ ᱠᱚᱣᱟ, ᱦᱟᱱᱮ ᱧᱮᱞᱚᱜ ᱠᱟᱱ ᱜᱟᱲᱠᱮ ᱢᱩᱰᱷᱟᱹ, ᱚᱱᱟ ᱜᱟᱲᱠᱮ ᱢᱩᱰᱷᱟᱹ ᱫᱮᱞᱟ ᱵᱚᱱ ᱛᱟᱲᱟᱣᱟ᱾ ᱚᱱᱮ ᱧᱮᱞᱚᱜ ᱠᱟᱱ ᱰᱟᱹᱦᱤ ᱰᱟᱹᱰᱤ, ᱚᱸᱰᱮ ᱜᱮ ᱠᱟᱥᱠᱚᱢ ᱵᱚᱱ ᱪᱟᱥᱟ᱾ ᱟᱨ ᱚᱸᱰᱮ ᱧᱮᱞᱚᱜ ᱠᱟᱱ ᱦᱟᱹᱱᱠᱩ ᱰᱟᱹᱝᱨᱤ ᱠᱟᱰᱟ, ᱩᱱᱠᱩ ᱵᱚᱱ ᱪᱟᱥᱟ᱾ ᱫᱮᱞᱟ ᱚᱸᱰᱮ ᱜᱮ ᱱᱟᱦᱮᱞ ᱵᱮᱱᱟᱣ ᱠᱟᱛᱮ ᱠᱷᱮᱛ ᱵᱟᱹᱫᱽ ᱵᱚᱱ ᱵᱮᱱᱟᱣᱟ᱾ ᱱᱚᱝᱠᱟ ᱠᱟᱛᱮ ᱱᱩᱠᱤᱱ ᱫᱚ ᱤᱫᱤ ᱠᱮᱫ ᱠᱤᱱᱟᱹ᱾ ᱱᱚᱝᱠᱟ ᱠᱟᱛᱮ ᱱᱩᱠᱤᱱ ᱫᱚ ᱛᱤᱨᱤ ᱡᱩᱨᱤ ᱠᱮᱫ ᱠᱤᱱᱟᱹ᱾ ᱱᱚᱝᱠᱟ ᱠᱟᱛᱮ ᱟᱫᱚ ᱥᱮᱱ ᱠᱟᱛᱮ ᱱᱩᱠᱤᱱ ᱨᱮᱱ ᱜᱤᱫᱟᱹᱨ ᱯᱤᱫᱟᱹᱨ ᱟᱫᱚ ᱠᱚ ᱦᱩᱭᱩᱜ ᱠᱟᱱᱟ ᱱᱚᱰᱮ ᱠᱷᱚᱱ ᱜᱮ᱾ ᱫᱤᱞᱟᱝ, ᱫᱤᱞᱟᱝ, ᱫᱤᱞᱟᱝ ᱥᱟᱱᱟᱢ ᱜᱮ ᱟᱫᱚ ᱠᱚ ᱪᱟᱞᱟᱣ ᱮᱱᱟ᱾ ᱥᱮᱱ ᱠᱟᱛᱮ ᱚᱱᱟ ᱰᱟᱹᱦᱤ ᱰᱟᱹᱰᱤ ᱨᱮᱠᱚ ᱰᱤ ᱰᱟᱹᱰᱤᱭᱮᱫᱟ᱾ ᱱᱚᱝᱠᱟ ᱠᱟᱛᱮ ᱜᱮ ᱱᱩᱠᱤᱱ ᱨᱮᱱ ᱟᱫᱚ ᱥᱟᱱᱟᱢ ᱜᱮ ᱟᱯᱟᱥᱩᱞᱚᱜ ᱨᱮᱭᱟᱜ ᱦᱚᱨ ᱫᱚ ᱢᱟᱨᱟᱝ ᱵᱩᱨᱩᱭ ᱞᱟᱹᱭᱟᱫ ᱠᱤᱱᱟᱹ᱾ ᱞᱟᱹᱭ ᱠᱟᱛᱮ ᱱᱩᱠᱤᱱ ᱫᱚ ᱟᱫᱚ ᱰᱤ ᱰᱟᱹᱰᱤ ᱛᱚᱞ ᱠᱟᱛᱮ ᱱᱩᱠᱩ ᱫᱚᱠᱚ ᱟᱯᱟᱥᱩᱞᱚᱜ ᱠᱟᱱᱟ᱾ ᱠᱷᱟᱱ ᱜᱮ ᱱᱚᱜᱼᱚ ᱱᱚᱰᱮ ᱯᱤᱞᱪᱩ ᱵᱩᱲᱦᱤ ᱨᱮᱱ ᱟᱫᱚ ᱜᱤᱫᱟᱹᱨ ᱯᱤᱫᱟᱹᱨ ᱠᱚ ᱦᱩᱭᱩᱜ ᱠᱟᱱᱟ᱾ ᱯᱤᱞᱪᱩ ᱵᱩᱲᱦᱤ ᱨᱮᱱ ᱮᱭᱟᱭ ᱠᱚᱲᱟ ᱟᱨ ᱟᱨᱮ ᱠᱩᱲᱤ, ᱢᱮᱱᱮᱫ ᱥᱟᱛᱴᱤ ᱠᱚᱲᱟ ᱜᱤᱫᱟᱹᱨ ᱟᱨ ᱟᱴᱴᱤ ᱠᱩᱲᱤ ᱜᱤᱫᱟᱹᱨ ᱠᱚ ᱦᱩᱭ ᱞᱮᱱᱟ᱾ ᱥᱟᱛᱴᱤ ᱠᱚᱲᱟ ᱜᱤᱫᱟᱹᱨ, ᱟᱴᱴᱤ ᱠᱩᱲᱤ ᱜᱤᱫᱟᱹᱨ᱾ ᱱᱚᱰᱮ ᱜᱮ ᱱᱩᱠᱤᱱ ᱦᱚᱸ ᱟᱫᱚ ᱠᱤᱱ ᱯᱤᱞᱪᱩ ᱦᱟᱲᱟᱢ, ᱯᱤᱞᱪᱩ ᱵᱩᱲᱦᱤ, ᱱᱩᱠᱤᱱ ᱫᱚ ᱢᱟᱨᱟᱝ ᱵᱩᱨᱩ ᱟᱹᱭᱩᱨ ᱥᱩᱛᱩᱜ ᱛᱮᱜᱮ ᱟᱫᱚ ᱠᱤᱱ ᱧᱩᱛᱩᱢᱮᱫ ᱠᱚᱣᱟ᱾ ᱧᱩᱛᱩᱢᱮᱫ ᱠᱚᱣᱟ ᱠᱤᱱ ᱵᱟᱝᱢᱟ ᱥᱟᱛᱴᱤ ᱠᱚᱲᱟ ᱧᱩᱛᱩᱢ, ᱟᱹᱠᱤᱱᱟᱜ ᱥᱟᱛᱴᱤ ᱥᱟᱯᱟᱵ ᱠᱤᱱ ᱫᱚᱦᱚ ᱞᱮᱫᱟ᱾ ᱡᱟᱦᱟᱸ ᱫᱚ ᱜᱚᱲᱚᱢᱟᱜ ᱧᱩᱛᱩᱢ ᱵᱚ ᱫᱚᱦᱚᱭᱟ, ᱚᱱᱠᱟᱜᱮ ᱠᱚᱲᱟ ᱜᱤᱫᱟᱹᱨ ᱠᱚᱣᱟᱜ ᱡᱟᱦᱟᱸ ᱫᱚ ᱦᱟᱸᱥ ᱠᱷᱚᱡ ᱦᱟᱹᱥᱩᱨ ᱛᱩᱠᱩᱨ, ᱰᱷᱤᱝᱠᱤ ᱥᱟᱹᱵᱟᱹᱭ, ᱴᱮᱸᱜᱚᱡ ᱨᱚᱭᱟ, ᱠᱟᱹᱯᱤ ᱠᱟᱨᱟᱢ, ᱵᱷᱟᱹᱞᱩ ᱵᱤᱡᱚᱭ, ᱟᱜ ᱠᱟᱹᱱᱦᱩ, ᱥᱟᱨ ᱵᱟᱭᱟ, ᱱᱚᱝᱠᱟ ᱠᱟᱛᱮ ᱥᱟᱛᱴᱤ ᱠᱚᱲᱟ ᱧᱩᱛᱩᱢ ᱠᱤᱱ ᱫᱚᱦᱚ ᱞᱮᱫᱟ᱾ ᱟᱨ ᱠᱩᱲᱤ ᱜᱤᱫᱟᱹᱨ ᱠᱚᱫᱚ ᱚᱱᱠᱟᱜᱮ ᱯᱳᱭᱞᱳᱭᱤᱡ ᱫᱚ ᱜᱚᱲᱚᱢ ᱛᱮᱫ ᱦᱤᱥᱤ ᱠᱷᱚᱱᱟᱜ ᱦᱟᱹᱥᱤ, ᱦᱟᱹᱥᱤ ᱠᱷᱚᱱᱟᱜ ᱦᱤᱥᱤ, ᱦᱟᱹᱥᱤᱞ ᱠᱷᱚᱱᱟᱜ ᱦᱟᱹᱥᱤ, ᱦᱤᱥᱤ, ᱰᱩᱢᱱᱤ, ᱪᱷᱤᱛᱟᱹ, ᱠᱟᱹᱯᱷᱨᱩ, ᱫᱟᱹᱲᱜᱤ, ᱫᱟᱹᱞᱜᱤ, ᱯᱩᱸᱲᱜᱤ ᱟᱨ ᱯᱩᱸᱲᱜᱤ ᱟᱨ ᱪᱮᱦᱮᱞ ᱯᱟᱞᱚ᱾ ᱱᱚᱝᱠᱟ ᱟᱴᱴᱤ ᱠᱩᱲᱤ ᱜᱤᱫᱟᱹᱨ ᱧᱩᱛᱩᱢ ᱠᱤᱱ ᱪᱷᱟᱹᱴᱭᱟᱹᱨ ᱞᱮᱫ ᱛᱟᱠᱚᱣᱟ᱾ ᱱᱚᱝᱠᱟ ᱠᱟᱛᱮ ᱟᱫᱚ ᱱᱩᱠᱩ ᱦᱚᱸ ᱫᱤᱱ ᱫᱤᱱ ᱛᱮ, ᱫᱤᱱ ᱚᱠᱛᱮ ᱱᱩᱠᱩ ᱠᱚ ᱦᱟᱨᱟ ᱪᱟᱞᱟᱜ ᱠᱟᱱ ᱠᱷᱟᱡ ᱫᱚ, ᱱᱚᱰᱮ ᱦᱚᱸ ᱢᱟᱨᱟᱝ ᱵᱩᱨᱩ ᱫᱚ ᱟᱫᱚ ᱱᱩᱠᱤᱱ ᱫᱚ ᱢᱮᱛᱟ ᱠᱤᱱ ᱠᱟᱱᱟ, ᱱᱩᱠᱩ ᱫᱚ ᱚᱠᱛᱚ ᱱᱟᱹᱯᱤᱛ ᱜᱮ, ᱱᱩᱠᱩ ᱫᱚ ᱟᱫᱚ ᱟᱞᱚ, ᱱᱩᱠᱩ ᱫᱚ ᱤᱫᱤ ᱯᱷᱟᱨᱟᱠ ᱠᱟᱛᱮ ᱟᱞᱚ ᱠᱚ ᱫᱤᱥᱟᱹ ᱧᱟᱢ ᱢᱟ᱾ ᱱᱚᱝᱠᱟ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩ ᱫᱚ ᱟᱫᱚ ᱱᱩᱠᱤᱱ ᱫᱚ ᱟᱫᱚ ᱤᱫᱤ ᱦᱚᱪᱚᱭᱮᱫ ᱠᱤᱱᱟᱹ᱾ ᱥᱟᱛᱴᱤ ᱠᱚᱲᱟ ᱟᱴᱴᱤ ᱠᱩᱲᱤ, ᱥᱟᱛᱴᱤ ᱠᱚᱲᱟ ᱟᱴᱴᱤ ᱠᱩᱲᱤ, ᱱᱩᱭ ᱫᱚ ᱤᱫᱤ ᱦᱚᱪᱚᱭᱮᱫ ᱠᱤᱱᱟᱹ᱾ ᱵᱟᱝᱢᱟ ᱯᱤᱞᱪᱩ ᱵᱩᱲᱦᱤ, ᱟᱢ ᱫᱚ ᱤᱫᱤ ᱠᱚᱢ ᱥᱩᱲᱩᱠᱩᱡ ᱵᱤᱨ ᱛᱮ, ᱱᱟᱝᱥᱟ ᱛᱮ ᱤᱫᱤ ᱠᱚᱢ, ᱡᱟᱛᱮ ᱱᱩᱠᱩ ᱫᱚ ᱟᱞᱚ ᱠᱚ ᱫᱤᱥᱟᱹᱭ ᱢᱟ᱾ ᱱᱚᱣᱟ ᱦᱚᱸ ᱱᱩᱠᱩ ᱫᱚ ᱟᱫᱚ ᱵᱮᱫᱷᱚᱨᱚᱢ ᱦᱚᱨ ᱛᱮ ᱤᱫᱤ ᱞᱟᱹᱜᱤᱫ ᱛᱮ ᱵᱚᱭᱦᱟ ᱠᱚᱲᱟ ᱠᱩᱲᱤ ᱠᱚ ᱧᱟᱯᱟᱢᱚᱜᱼᱟ, ᱟᱞᱚ ᱠᱚ ᱫᱤᱥᱟᱹᱭ ᱢᱟ ᱟᱞᱮ ᱫᱚ ᱚᱠᱚᱭ ᱠᱟᱱᱟ ᱢᱮᱱᱛᱮ᱾ ᱱᱚᱝᱠᱟ ᱠᱟᱛᱮ ᱟᱫᱚ ᱚᱸᱰᱮᱭ ᱤᱫᱤᱭᱟᱫ ᱠᱚᱣᱟ᱾ ᱠᱩᱲᱤ ᱜᱤᱫᱟᱹᱨ ᱠᱚᱫᱚ ᱯᱤᱞᱪᱩ ᱵᱩᱲᱦᱤ ᱤᱫᱤᱭᱮᱫ ᱠᱚᱣᱟ, ᱵᱟᱝᱢᱟ ᱥᱩᱲᱩᱠᱩᱡ ᱵᱤᱨ ᱛᱮ, ᱟᱨ ᱠᱚᱲᱟ ᱜᱤᱫᱟᱹᱨ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱚᱛᱚ ᱜᱮ ᱞᱟᱹᱭ ᱠᱚ ᱵᱮᱱ ᱡᱮ ᱚᱱᱟ ᱥᱩᱲᱩᱠᱩᱡ ᱵᱤᱨ ᱟᱞᱚᱯᱮ ᱪᱟᱞᱟᱜᱼᱟ, ᱥᱤᱧ ᱥᱟᱫᱚᱢ ᱞᱟᱜᱽᱲᱟ ᱥᱮᱛᱟ ᱦᱮᱱᱟᱜ ᱠᱚᱣᱟ, ᱫᱚᱢᱮ ᱠᱚ ᱜᱮᱜᱮᱨᱟ᱾ ᱟᱨ ᱚᱱᱟ ᱠᱷᱟᱲᱮᱨᱟ ᱵᱤᱨ ᱥᱮᱫ ᱦᱚᱸ ᱵᱤᱴᱤ ᱟᱞᱚᱯᱮ ᱪᱟᱞᱟᱜᱼᱟ, ᱠᱷᱟᱲᱮᱨᱟ ᱵᱤᱨ ᱨᱮ ᱥᱤᱧ ᱥᱟᱫᱚᱢ ᱞᱟᱜᱽᱲᱟ ᱥᱮᱛᱟ ᱦᱮᱱᱟᱜ ᱠᱚᱣᱟ, ᱫᱚᱢᱮ ᱠᱚ ᱜᱮᱜᱮᱨᱟ᱾ ᱱᱚᱝᱠᱟ ᱠᱟᱛᱮ ᱜᱮ ᱵᱚᱛᱚᱨ ᱠᱟᱛᱮ ᱠᱤᱱ ᱫᱚᱦᱚ ᱟᱠᱟᱫ ᱠᱚᱣᱟ᱾ ᱠᱷᱟᱱ ᱜᱮ ᱯᱤᱞᱪᱩ ᱵᱩᱲᱦᱤ ᱫᱚ ᱟᱫᱚ ᱠᱩᱲᱤ ᱜᱤᱫᱟᱹᱨ ᱫᱚ ᱤᱫᱤᱭᱮᱫ ᱠᱚᱣᱟ, ᱥᱮᱨᱮᱧ ᱥᱮᱨᱮᱧ ᱛᱮ ᱤᱫᱤᱭᱮᱫ ᱠᱚᱣᱟ, ᱡᱟᱛᱮ ᱟᱞᱚ ᱠᱚ ᱫᱤᱥᱟᱹᱭ ᱢᱟ᱾ ᱠᱷᱟᱱ ᱜᱮ ᱟᱫᱚ ᱫᱮᱞᱟᱝ, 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 ᱞᱚᱜᱚᱱ ᱢᱟᱪᱷᱟ ᱟᱫᱚ ᱚᱱᱠᱟ ᱠᱟᱛᱮ ᱤᱫᱤᱭᱮᱫ ᱠᱚᱣᱟ᱾ ᱟᱫᱚ ᱠᱩᱲᱤ ᱦᱚᱯᱚᱱ ᱫᱚ ᱟᱫᱚ ᱤᱫᱤᱭᱮᱫ ᱠᱚᱣᱟ ᱥᱩᱲᱩᱠᱩᱡ ᱵᱤᱨ ᱛᱮ᱾